ᱮ ᱜᱚ᱾ ᱪᱮᱫ ᱜᱚ? ᱠᱟᱛᱷᱟ ᱫᱚ ᱦᱩᱭᱩᱜ ᱠᱟᱱᱟ, ᱱᱚᱜᱼᱚᱭ ᱱᱚᱰᱮ ᱠᱷᱚᱡ ᱜᱮ ᱦᱟᱥᱟ ᱫᱚᱞᱟᱝ ᱤᱫᱤᱭᱟ᱾ ᱥᱟᱹᱨᱤ ᱱᱚᱰᱮ ᱠᱷᱚᱱ ᱜᱮ? ᱱᱚᱣᱟ ᱦᱟᱥᱟ ᱨᱮᱱᱟᱜ ᱢᱤᱫᱴᱟᱝ ᱟᱹᱰᱤ ᱪᱚᱨᱚᱠ ᱪᱮᱫ ᱠᱟᱱᱟᱢ ᱵᱟᱲᱟᱭᱟ? ᱪᱮᱫ ᱠᱟᱱᱟ? ᱱᱚᱣᱟ ᱦᱟᱥᱟ ᱡᱩᱫᱤ ᱦᱟᱺᱰᱤ ᱥᱟᱞᱟᱜ ᱞᱮᱣᱦᱟ ᱠᱟᱛᱮ, ᱫᱟᱜ ᱥᱟᱞᱟᱜ ᱫᱚ ᱵᱟᱝ, ᱫᱟᱜ ᱥᱟᱞᱟᱜ᱾ ᱛᱚᱵᱮ? ᱫᱟᱜ ᱥᱟᱞᱟᱜ ᱫᱚ ᱵᱟᱝ, ᱦᱟᱺᱰᱤ ᱥᱟᱞᱟᱜ, ᱵᱚᱰᱚᱡ ᱦᱟᱺᱰᱤ ᱥᱟᱞᱟᱜ᱾ ᱵᱚᱰᱚᱡ ᱦᱟᱺᱰᱤ ᱥᱟᱞᱟᱜ? ᱫᱟᱜ ᱵᱚᱫᱚᱞ ᱛᱮ ᱡᱩᱫᱤ ᱵᱚᱰᱚᱡ ᱦᱟᱺᱰᱤᱢ ᱮᱢᱟᱜᱼᱟ, ᱛᱟᱯᱚᱨᱮ ᱱᱚᱝᱠᱟᱢ ᱥᱤᱯᱤ ᱜᱮᱡᱮᱨ ᱠᱟᱛᱮᱢ ᱞᱮᱣᱦᱟ ᱧᱚᱜ ᱠᱟᱜᱼᱟ, ᱱᱟᱥᱮᱱᱟᱜ ᱥᱮᱵᱮᱫ ᱥᱮᱵᱮᱫ ᱫᱚᱦᱚ ᱠᱟᱛᱮ ᱠᱟᱱᱛ ᱨᱮᱢ ᱡᱮ ᱨᱟᱲ ᱜᱚᱫ ᱠᱟᱜᱼᱟ ᱥᱮ, ᱨᱚ ᱢᱟ ᱨᱚ, ᱨᱚ ᱟᱡ ᱵᱟᱵᱟ ᱦᱚᱸᱭ ᱪᱤᱠᱤᱡ᱾ ᱮ ᱜᱚ, ᱱᱚᱣᱟ ᱫᱚ ᱩᱱᱟᱹᱜ ᱯᱟᱣᱟᱨ ᱦᱟᱥᱟ ᱛᱚᱵᱮ? ᱯᱟᱣᱟᱨ ᱫᱚ ᱵᱟᱝ ᱯᱟᱣᱟᱨ ᱦᱟᱥᱟ ᱫᱚ᱾ ᱟᱫᱚ ᱦᱟᱺᱰᱤ ᱢᱮᱥᱟ ᱠᱟᱛᱮ ᱦᱟᱺᱰᱤ ᱢᱮᱥᱟ ᱠᱟᱛᱮ ᱮᱢ ᱞᱟᱴᱷᱟᱜ ᱠᱷᱟᱱ ᱫᱚ ᱯᱟᱣᱟᱨᱚᱜᱼᱟ᱾ ᱚ ᱟᱪᱪᱷᱟ᱾ ᱮ ᱜᱚ, ᱚᱱᱮᱧ ᱦᱟᱹᱨ ᱠᱟᱫ ᱫᱚ ᱵᱟᱠᱷᱟᱱ ᱚᱱᱟᱜᱤᱧ ᱢᱮᱥᱟᱜᱼᱟ᱾ ᱡᱷᱚᱛᱚ, ᱡᱷᱚᱛᱚ ᱢᱮᱥᱟ ᱪᱟᱵᱟ᱾ ᱧᱮᱞ ᱢᱮ, ᱤᱱᱟᱹ ᱛᱟᱭᱚᱢ ᱨᱚ ᱪᱤᱠᱤᱡ ᱤᱫᱤᱜ ᱟᱠᱚ, ᱡᱩᱫᱤ ᱡᱷᱚᱛᱚ ᱦᱚᱲ ᱰᱟᱠᱛᱚᱨ ᱠᱷᱟᱱᱟ ᱵᱟᱠᱚ ᱤᱫᱤ ᱠᱟᱜ ᱠᱚᱣᱟ, ᱧᱮᱞᱟᱢ ᱦᱟᱸᱜ᱾ ᱮ ᱜᱚ, ᱦᱮᱸ᱾ ᱟᱵᱚ ᱟᱹᱛᱩ ᱡᱚᱛᱚ ᱚᱲᱟᱜ ᱠᱷᱚᱱ ᱟᱞᱟᱝ ᱚᱲᱟᱜ ᱜᱮ ᱯᱩᱨᱟᱹ ᱯᱮᱞᱮᱱ ᱧᱮᱞᱚᱜᱼᱟ ᱥᱮ? ᱯᱮᱞᱮᱱ ᱯᱩᱨᱟᱹ ᱪᱤᱠᱟᱹᱬ ᱫᱚ᱾ ᱟᱞᱟᱝ ᱫᱚ ᱟᱹᱰᱤ ᱪᱚᱨᱚᱠ ᱞᱟᱝ ᱯᱚᱛᱟᱣ ᱫᱟᱲᱮᱭᱟᱜ ᱫᱚ᱾ ᱢᱟ, ᱢᱟ, ᱞᱚᱜᱚᱱ, ᱫᱮ, ᱞᱚᱜᱚᱱ᱾ ᱫᱮ, ᱫᱚᱦᱚᱭ ᱢᱮ, ᱫᱚᱦᱚᱭ ᱢᱮ᱾ ᱪᱮᱫ ᱜᱚ? ᱮ ᱜᱚ, ᱤᱧ ᱫᱚᱢ ᱜᱚᱡ ᱤᱧᱟ ᱥᱮ ᱪᱮᱫ? ᱪᱤᱠᱟᱹᱛᱮ? ᱩᱱᱟᱹᱜ ᱰᱷᱮᱨ ᱦᱟᱥᱟᱢ ᱞᱟᱫᱮᱭᱟᱹᱧ ᱠᱟᱱ ᱫᱚ᱾ ᱛᱤᱱᱟᱹᱜ ᱰᱷᱮᱨ ᱦᱟᱥᱟᱧ ᱞᱟᱫᱮᱭᱟᱭ ᱠᱟᱱᱟ? ᱱᱚᱣᱟ ᱢᱟ ᱱᱚᱜᱼᱚ ᱥᱤᱡ ᱠᱟᱹᱴᱩᱵ ᱛᱮᱜᱮ ᱱᱚᱝᱠᱟ ᱜᱚᱫ ᱠᱟᱜ ᱟᱹᱧ ᱡᱩᱫᱤᱧ ᱛᱩᱞ ᱜᱚᱫ ᱠᱟᱜ᱾ ᱥᱤᱡ ᱠᱟᱹᱴᱩᱵ ᱛᱮᱢ ᱛᱩᱞ ᱠᱟᱜ? ᱟᱨ ᱠᱟᱹᱡ ᱛᱟᱲᱟᱣ ᱦᱚᱪᱚᱧ ᱢᱮ᱾ ᱟᱨ ᱠᱟᱹᱴᱤᱡ᱾ ᱟᱨ ᱠᱟᱹᱴᱤᱡ᱾ ᱤᱱᱟᱹᱜ ᱠᱷᱟᱱ ᱜᱮ᱾ ᱤᱱᱟᱹᱜ ᱠᱷᱟᱱ ᱜᱮ? ᱫᱚ ᱵᱟᱢ ᱛᱩᱞᱮᱜᱼᱟ ᱥᱮ ᱪᱮᱫ? ᱤᱧ ᱵᱟᱹᱧ ᱛᱩᱞᱮᱜᱼᱟ᱾ ᱦᱮᱸ? ᱟᱢ ᱜᱮᱛᱚᱢ ᱤᱠᱲᱩᱢᱚᱜ ᱠᱟᱱ᱾ ᱤᱠᱲᱩᱢᱚᱜ ᱠᱟᱱᱟ, ᱤᱧ ᱫᱚᱧ ᱛᱩᱞᱮᱜᱼᱟ, ᱡᱚᱠᱷᱚᱱ ᱵᱟᱹᱧ ᱫᱟᱲᱮᱭᱟᱜ ᱠᱟᱱᱟ, ᱛᱚᱵᱮᱧ ᱤᱠᱲᱩᱢ ᱩᱛᱟᱹᱨᱚᱜ ᱠᱟᱱᱟ᱾ ᱟᱢᱮᱢ ᱜᱚᱲᱚᱣᱟᱹᱧᱟ, ᱛᱚᱵᱮᱧ ᱛᱩᱞᱟᱢᱟ᱾ ᱜᱚᱲᱚᱣᱟᱢ ᱠᱟᱱ ᱜᱮᱭᱟ, ᱟᱢ ᱜᱮ ᱵᱟᱢ ᱛᱩᱞ ᱫᱟᱲᱮᱭᱟᱜ ᱠᱟᱱᱟ᱾ ᱤᱧ ᱵᱟᱹᱧ ᱛᱩᱞ ᱫᱟᱲᱮᱭᱟᱜ? ᱟᱢ ᱫᱚᱢ ᱛᱩᱞ ᱫᱟᱲᱮᱭᱟᱜ? ᱢᱟᱥᱮ ᱛᱚᱵᱮ ᱮᱠᱞᱟ ᱛᱮ᱾ ᱮᱠᱞᱟ ᱛᱮᱫᱚ ᱪᱤᱠᱟᱹᱧ ᱛᱩᱞᱟ? ᱟᱫᱚ? ᱵᱟᱱᱟ ᱦᱚᱲ ᱛᱮᱞᱟᱝ ᱛᱩᱞᱟ ᱥᱮ, ᱚᱱᱠᱟ ᱜᱮ ᱫᱮᱡ ᱟᱛᱮᱢ ᱞᱮᱵᱮᱫ ᱟᱠᱟᱫ ᱫᱚ᱾ ᱵᱟᱱᱟ ᱦᱚᱲ ᱛᱮ ᱵᱟ? ᱮᱱᱟᱧ ᱢᱮᱛᱟᱢ ᱠᱟᱱᱟ ᱟᱞᱚᱢ ᱞᱮᱵᱮᱫᱚᱜᱼᱟ᱾ ᱟᱢ ᱞᱟᱹᱭᱟ, ᱟᱨ ᱠᱟᱹᱡ᱾ ᱟᱪᱪᱷᱟ, ᱴᱷᱤᱠ ᱜᱮᱭᱟ᱾ ᱟᱢᱟᱜ ᱵᱚᱦᱚᱜ ᱪᱮᱛᱟᱱ ᱛᱩᱞ ᱦᱩᱭᱩᱜᱼᱟ ᱵᱟᱥᱮ? ᱟᱨ ᱵᱟ ᱪᱮᱛᱟᱱ? ᱦᱮᱸ? ᱫᱤᱯᱤᱞ ᱤᱫᱤ᱾ ᱞᱮᱵᱮᱭᱟ ᱱᱟ ᱥᱮᱧ ᱫᱤᱯᱤᱞᱟ᱾ ᱦᱳᱭ᱾ ᱟᱨ ᱱᱚᱣᱟ ᱠᱟᱹᱦᱰᱩᱢ ᱡᱚᱝᱟᱜ ᱢᱮ᱾ ᱠᱟᱹᱦᱰᱩᱢ ᱡᱚᱝᱟᱜ ᱢᱮ ᱞᱚᱜᱚᱱ᱾ ᱱᱤᱛᱤᱧ ᱛᱩᱞᱟᱢ ᱠᱟᱱᱟ, ᱚᱠᱟ ᱞᱮᱠᱟᱢ ᱢᱚᱱᱮ ᱠᱤᱫᱤᱧ ᱛᱮ? ᱚᱠᱟ ᱞᱮᱠᱟᱢ ᱢᱚᱱᱮ ᱠᱤᱫᱤᱧ? ᱵᱟᱹᱧ ᱫᱟᱲᱮᱭᱟᱜ ᱠᱟᱱᱟ᱾ ᱵᱟᱢ ᱫᱟᱲᱮᱭᱟᱜ ᱠᱟᱱᱟ? ᱦᱟᱯᱮ, ᱱᱟᱥᱮᱱᱟᱜ ᱩᱭᱦᱟᱹᱨ ᱦᱚᱪᱚᱧ ᱢᱮ᱾ ᱩᱭᱦᱟᱹᱨᱟᱢ? ᱟᱭᱰᱤᱭᱟ᱾ ᱮ ᱜᱚ᱾ ᱦᱮᱸ? ᱤᱠᱲᱩᱢᱚᱜ ᱢᱮ᱾ ᱤᱠᱲᱩᱢᱚᱜ ᱟᱹᱧ? ᱪᱮᱫ ᱠᱷᱟᱹᱛᱤᱨ? ᱤᱠᱲᱩᱢᱚᱜ ᱢᱮ, ᱤᱧ ᱵᱩᱫᱷᱤᱧ ᱧᱟᱢ ᱠᱟᱜᱼᱟ ᱢᱤᱫᱴᱟᱝ᱾ ᱮ ᱜᱚ, ᱫᱤᱯᱤᱞᱟᱹᱧᱟᱢ ᱥᱮ ᱤᱠᱲᱩᱢᱚᱜᱼᱟ ᱤᱧ ᱫᱚ? ᱫᱤᱯᱤᱞᱟᱢᱟᱹᱧ, ᱵᱩᱫᱷᱤᱧ ᱧᱟᱢ ᱠᱟᱜᱼᱟ᱾ ᱱᱚᱣᱟ ᱨᱮ ᱥᱟᱢᱵᱟᱣ ᱠᱟᱛᱮᱫ ᱢᱟ ᱵᱟᱞᱟᱝ ᱛᱩᱞ ᱫᱟᱲᱮᱭᱟᱜ ᱠᱟᱱᱟ᱾ ᱦᱮᱸ? ᱱᱚᱣᱟ ᱫᱚᱞᱟᱝ ᱠᱷᱟᱹᱞᱤ ᱜᱚᱫ ᱠᱟᱜᱼᱟ, ᱦᱮᱸ? ᱠᱷᱟᱹᱞᱤᱭᱟ? ᱦᱮᱸ᱾ ᱟᱪᱪᱷᱟ᱾ ᱠᱷᱟᱹᱞᱤ ᱜᱚᱫ ᱠᱟᱜ ᱞᱟᱝ, ᱟᱫᱚ ᱮᱠᱷᱮᱱᱟᱜ ᱫᱤᱯᱤᱞ ᱢᱮ, ᱦᱮᱸ? ᱚᱱᱟ ᱪᱮᱛᱟᱱ ᱨᱮ ᱦᱟᱥᱟᱧ ᱮᱢᱟ᱾ ᱮ ᱜᱚ, ᱱᱚᱣᱟ ᱫᱚ ᱚᱠᱟ ᱞᱮᱠᱟᱱ ᱵᱩᱫᱷᱤ ᱛᱟᱢ? ᱵᱩᱫᱷᱤ ᱧᱮᱞ ᱢᱮ, ᱚᱠᱟ ᱞᱮᱠᱟᱭ ᱠᱟᱹᱢᱤᱭᱟ, ᱧᱮᱞ ᱞᱮᱠᱟ᱾ ᱢᱟ, ᱢᱟ, ᱴᱷᱤᱠ ᱜᱮᱭᱟ᱾ ᱮ ᱜᱚᱢ ᱪᱤᱠᱟᱹᱭᱮᱱᱟ? ᱮ ᱜᱚᱢ ᱪᱤᱠᱟᱹᱭᱮᱱᱟ? ᱯᱩᱨᱟᱹᱢ ᱚᱵᱟᱜ ᱩᱛᱟᱹᱨᱮᱱ ᱫᱚ᱾ ᱮ ᱜᱚᱢ ᱪᱤᱠᱟᱹᱭᱮᱱᱟ? ᱮ ᱜᱚ᱾ ᱵᱮᱨᱮᱫ, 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 ᱵᱮᱨᱮᱫ᱾ ᱟᱭᱳ, ᱦᱚᱴᱚᱜ ᱠᱚ ᱵᱮᱥ ᱜᱮ ᱢᱮᱱᱟᱜ ᱛᱤᱧᱟ᱾ ᱦᱚᱴᱚᱜ᱾ ᱛᱤᱸᱜᱩᱱ ᱢᱮ, ᱛᱤᱸᱜᱩᱱ᱾ ᱮ ᱜᱚᱢ ᱪᱤᱠᱟᱹᱭᱮᱱᱟ? ᱟᱢ ᱢᱟ ᱫᱤᱯᱤᱞᱤᱧ ᱞᱟᱹᱭᱟᱫ ᱢᱮ, ᱟᱢ ᱫᱚ ᱛᱟᱵᱮᱨ ᱛᱮᱫᱚ ᱪᱮᱫᱟᱜ ᱮᱢ ᱥᱚᱦᱚᱨᱮᱱ ᱛᱮ? ᱦᱮᱸ? ᱮ ᱜᱚ, ᱦᱮᱸ? ᱟᱫᱚ ᱟᱢ ᱫᱚ ᱚᱢᱵᱟᱜ ᱠᱟᱛᱮᱢ ᱫᱤᱯᱤᱞᱟᱹᱧ ᱠᱟᱱ ᱫᱚ, ᱤᱧ ᱫᱚ ᱪᱮᱛᱟᱱ ᱥᱮᱫ ᱨᱟᱠᱟᱵ ᱠᱟᱛᱮ ᱫᱤᱯᱤᱞᱟᱹᱧ ᱥᱮ ᱪᱮᱫ? ᱮᱢ ᱞᱟᱫᱮᱧ ᱠᱟᱱᱟ, ᱩᱱᱟᱹᱜ ᱤᱧ ᱚᱵᱟᱜ ᱤᱫᱤᱜ ᱠᱟᱱᱟ᱾ ᱚ, ᱢᱟᱱᱮ ᱦᱟᱢᱟᱞ ᱠᱟᱱ ᱫᱚ᱾ ᱦᱟᱢᱟᱞ ᱤᱫᱤᱜ ᱠᱟᱱᱟ ᱵᱟ? ᱟᱫᱚ? ᱢᱟᱱᱮ ᱵᱷᱤᱛᱤᱨ ᱥᱮᱱᱮᱢ ᱫᱟᱵᱟᱣ ᱤᱫᱤᱜ ᱠᱟᱱᱟ᱾ ᱟᱫᱚ ᱫᱟᱵᱟᱣ ᱮᱱᱟᱹᱧ ᱢᱟ ᱪᱮᱛᱟᱱ᱾ ᱟᱫᱚ ᱢᱩᱪᱟᱹᱫ ᱨᱮ ᱠᱷᱩᱵ ᱦᱟᱢᱟᱞ ᱞᱮᱱᱠᱷᱟᱱ ᱯᱩᱨᱟᱹᱢ ᱫᱟᱵᱟᱣ ᱮᱱᱟ, ᱟᱫᱚ ᱜᱷᱚᱞᱴᱟᱣ ᱩᱛᱟᱹᱨ ᱮᱱᱟᱢ ᱵᱟ? ᱤᱧ ᱫᱚ ᱱᱚᱣᱟ ᱠᱚᱫᱚ ᱵᱟᱹᱧ ᱠᱟᱹᱢᱤ ᱫᱟᱲᱮᱭᱟᱜᱼᱟ᱾ ᱵᱟᱢ ᱟᱨ ᱠᱟᱹᱢᱤ᱾ ᱛᱮᱦᱮᱧ ᱫᱚ ᱦᱟᱥᱟ ᱦᱚᱸ ᱵᱟᱞᱟᱝ ᱤᱫᱤ ᱫᱟᱲᱮᱭᱟᱜᱼᱟ᱾ ᱵᱟᱞᱟᱝ ᱤᱫᱤ ᱫᱟᱲᱮᱭᱟᱜᱼᱟ᱾ ᱮᱴᱟᱜ ᱠᱟᱹᱢᱤ ᱞᱟᱝ ᱧᱮᱞᱟ᱾ ᱮᱴᱟᱜᱟᱜ ᱞᱟᱝ ᱠᱟᱹᱢᱤᱭᱟ, ᱦᱮᱸ? ᱚᱱᱟ ᱠᱟᱯᱟᱴ ᱠᱟᱹᱴᱤᱡ ᱞᱟᱝ ᱞᱟᱜᱟᱣᱟ, ᱚᱲᱟᱜ ᱨᱮᱱᱟᱜ ᱠᱟᱯᱟᱴ᱾ ᱦᱮᱸ? ᱟᱪᱪᱷᱟ, ᱴᱷᱤᱠ ᱜᱮᱭᱟ᱾ ᱠᱟᱯᱟᱴ ᱠᱟᱹᱴᱤᱡ ᱞᱟᱝ ᱞᱟᱜᱟᱣᱟ᱾ ᱦᱟᱭ ᱨᱮ, ᱦᱟᱭ ᱨᱮ᱾ ᱪᱚᱞᱚ ᱞᱟᱝ, ᱚᱱᱮ ᱡᱮ, ᱱᱚᱝᱠᱟ ᱦᱚᱸ ᱦᱟᱥᱟ ᱠᱚ ᱫᱤᱯᱤᱞᱟ? ᱚᱱᱮ ᱡᱮ ᱤᱱᱫᱤᱨᱟ ᱟᱵᱟᱥ ᱞᱟᱝ ᱧᱟᱢ ᱠᱟᱜ ᱫᱚ, ᱦᱳᱭ᱾ ᱥᱚᱨᱠᱟᱨ ᱚᱲᱟᱜ, ᱦᱮᱸ? ᱦᱮᱸ᱾ ᱚᱸᱰᱮ ᱠᱟᱹᱴᱤᱡ ᱠᱟᱯᱟᱴ ᱞᱟᱝ ᱞᱟᱜᱟᱣᱟ, ᱠᱟᱯᱟᱴ ᱢᱤᱫᱴᱟᱝ ᱩᱱᱤ ᱢᱤᱥᱛᱨᱤ ᱛᱮᱭᱟᱨ ᱦᱚᱴᱚ ᱠᱟᱜᱼᱟᱭ᱾ ᱪᱚᱞᱚ, ᱪᱚᱞᱚ᱾ ᱦᱟᱥᱟ ᱫᱚ ᱜᱟᱯᱟ ᱠᱚᱥᱮᱫ ᱞᱟᱝ ᱤᱫᱤᱭᱟ᱾ ᱫᱮᱞᱟ, ᱫᱮᱞᱟ᱾ ᱦᱟᱯᱮ, ᱦᱟᱯᱮ, ᱟᱹᱣᱨᱤ ᱦᱩᱭᱩᱜᱼᱟ, ᱪᱷᱩᱴᱟᱹᱣ ᱟᱠᱟᱱ ᱜᱤᱭᱟᱹᱧ ᱠᱟᱹᱢᱤ᱾ ᱦᱮᱸ, ᱦᱮᱸ᱾ ᱟᱹᱣᱨᱤ ᱜᱮ, ᱟᱹᱣᱨᱤ, ᱟᱨ ᱱᱟᱥᱮᱱᱟᱜ ᱥᱟᱵ ᱦᱟᱛᱟᱲ ᱠᱟᱜ ᱢᱮ, ᱦᱮᱸ᱾ ᱦᱮᱸ, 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 ᱜᱟᱱ ᱟᱠᱟᱱᱟ, ᱱᱤᱛ ᱫᱚ ᱯᱷᱤᱴᱤᱝ ᱩᱛᱟᱹᱨ ᱟᱠᱟᱱᱟ᱾ ᱨᱟᱹᱜᱷᱩ ᱫᱟ᱾ ᱮᱭᱟ, ᱮᱭᱟ, ᱪᱚᱨᱯᱮᱢ ᱥᱮᱴᱮᱨ ᱮᱱᱟ ᱵᱟ? ᱦᱳᱭ, ᱤᱧ ᱜᱤᱧ ᱥᱮᱴᱮᱨ ᱟᱠᱟᱱᱟ᱾ ᱪᱮᱫ ᱠᱷᱟᱹᱛᱤᱨ ᱭᱟ? ᱮᱭᱟ, ᱦᱤᱞᱤ ᱫᱚ, ᱦᱤᱞᱤ, ᱦᱤᱞᱤ᱾ ᱦᱤᱞᱤ ᱵᱟ? ᱦᱳᱭ᱾ ᱦᱤᱞᱤ ᱫᱚ ᱵᱷᱤᱛᱤᱨ ᱯᱟᱥᱴᱟ ᱨᱮ ᱦᱮᱱᱟᱭᱟ, ᱱᱚᱣᱟ ᱠᱟᱹᱴᱤᱡ ᱞᱤᱧ ᱯᱷᱤᱴᱤᱝ ᱮᱜᱼᱟ, ᱵᱩᱡᱷᱟᱹᱣ᱾ ᱟᱫᱚ ᱡᱟᱢ ᱠᱩᱧ ᱢᱟᱨᱟᱣ ᱠᱮᱜᱼᱟ, ᱱᱤᱛᱚᱜ ᱫᱚ ᱯᱩᱨᱟᱹ ᱯᱷᱤᱴᱤᱝ ᱮᱱᱟ, ᱱᱤᱛ ᱫᱚ ᱟᱫᱚ ᱦᱟᱸᱜ ᱜᱟᱱᱚᱜᱼᱟ ᱱᱚᱣᱟ ᱫᱩᱣᱟᱹᱨ ᱵᱷᱟᱹᱜᱤ ᱴᱷᱤᱠ᱾ ᱡᱷᱤᱡ ᱢᱮᱥᱮ, ᱱᱮᱛᱟᱨ ᱩᱛᱩ ᱠᱟᱹᱴᱤᱡ ᱤᱢᱟᱹᱧ ᱢᱟ, ᱫᱟᱠᱟ ᱨᱮᱸᱜᱮᱡ ᱠᱟᱱᱟ ᱫᱚᱢᱮ᱾ ᱡᱷᱤᱡ ᱦᱩᱭᱩᱜᱼᱟ ᱠᱟᱯᱟᱴ? ᱟᱫᱚ? ᱤᱧ ᱢᱟ ᱯᱩᱨᱟᱹᱧ ᱯᱷᱤᱴᱤᱝ ᱩᱛᱟᱹᱨ ᱠᱮᱜᱼᱟ᱾ ᱯᱩᱨᱟᱹ ᱯᱷᱤᱴᱤᱝ ᱩᱛᱟᱹᱨ ᱠᱮᱜᱼᱟ? ᱯᱩᱨᱟᱹᱧ ᱯᱷᱤᱴᱤᱝ ᱩᱛᱟᱹᱨ ᱠᱮᱜᱼᱟ, ᱡᱷᱤᱡ ᱢᱟ ᱵᱟᱝ ᱜᱟᱱᱚᱜᱼᱟ᱾ ᱦᱤᱞᱤ ᱪᱮᱫ ᱞᱮᱠᱟ ᱚᱰᱚᱠ ᱠᱟᱜ ᱛᱟᱵᱮᱱ ᱫᱚ? ᱦᱮᱸ᱾ ᱮ ᱜᱚ, ᱵᱷᱤᱛᱤᱨ ᱨᱮ ᱜᱮ᱾ ᱮ ᱜᱚ, ᱦᱳᱭ ᱜᱚ, ᱡᱷᱤᱡ ᱢᱮ, ᱡᱷᱤᱡ ᱢᱮ᱾ ᱦᱮᱸ᱾ ᱮ ᱜᱚ, ᱵᱟᱨᱥᱤᱧ ᱮᱢ ᱛᱟᱦᱮᱸ ᱫᱟᱲᱮᱭᱟᱜᱼᱟ? ᱵᱟᱝᱟ ᱜᱚ, ᱵᱟᱝᱟ᱾ ᱵᱟᱢ ᱛᱟᱦᱮᱸ ᱫᱟᱲᱮᱭᱟᱜᱼᱟ? ᱮ ᱜᱚ, ᱫᱟᱠᱟ ᱠᱚ ᱨᱮᱸᱜᱮᱡ ᱠᱟᱱᱟ ᱜᱚ᱾ ᱱᱚᱰᱮ ᱢᱟᱧ ᱯᱷᱤᱴᱤᱝ ᱠᱮᱜᱼᱟ, ᱟᱢ ᱢᱟ ᱵᱷᱤᱛᱤᱨ ᱥᱮᱱ ᱠᱷᱚᱱᱤᱧ ᱴᱷᱮᱞᱟᱣ ᱦᱚᱪᱚ ᱠᱮᱫ ᱢᱮᱭᱟ, ᱢᱩᱪᱟᱹᱫ ᱨᱮ ᱡᱚᱛᱚᱱᱟᱜ ᱤᱧ ᱴᱷᱤᱠ ᱠᱮᱫ ᱠᱷᱟᱱ ᱱᱤᱛ ᱢᱟ ᱟᱢ ᱢᱟ ᱚᱰᱚᱠ ᱢᱟ ᱵᱟᱢ ᱫᱟᱲᱮᱭᱟᱜᱼᱟ᱾ ᱮ ᱜᱚ, ᱡᱟᱦᱟᱸ ᱞᱮᱠᱟᱛᱮ ᱚᱰᱚᱠ ᱤᱧ ᱢᱮ ᱜᱚ, ᱤᱥ᱾ ᱵᱟᱧᱪᱟᱣ ᱤᱧ ᱢᱮ ᱜᱚ᱾ ᱱᱚᱣᱟ ᱨᱟᱹᱯᱩᱫ ᱛᱮ ᱦᱩᱭᱩᱜᱼᱟ ᱟᱨᱦᱚᱸ? ᱟᱨᱦᱚᱸ ᱨᱟᱹᱯᱩᱫ ᱛᱮ ᱦᱩᱭᱩᱜᱼᱟ ᱟᱫᱚ? ᱥᱮ? ᱠᱟᱹᱢᱤ ᱯᱩᱨᱟᱹ ᱵᱮᱠᱟᱨ ᱩᱛᱟᱹᱨ ᱮᱱᱟ᱾ ᱦᱟᱯᱮᱧ ᱴᱷᱮᱞᱟᱣ ᱨᱟᱹᱯᱩᱫ ᱨᱮᱜᱮ ᱫᱚᱥᱨᱟ᱾ ᱮ ᱜᱚ, ᱡᱷᱤᱡ ᱢᱮ ᱞᱚᱜᱚᱱ᱾ ᱵᱷᱤᱛᱨᱤ ᱨᱮ ᱪᱤᱞᱤ ᱵᱚᱞᱚ? ᱮ ᱜᱚ, ᱮ ᱜᱚ, ᱮ ᱦᱮ, ᱚᱠᱚᱭ ᱦᱚᱭ? ᱮ ᱪᱚᱨᱯᱮ, ᱪᱚᱨᱯᱮ, ᱮ ᱪᱚᱨᱯᱮ, ᱞᱚᱜᱚᱱ ᱦᱤᱡᱩᱜ ᱢᱮ᱾ ᱦᱟᱭ ᱨᱮ, ᱦᱟᱭ ᱨᱮ, ᱟᱞᱚ ᱨᱟᱜ ᱢᱮ᱾ ᱪᱤᱠᱟᱹᱱᱟ, ᱪᱤᱠᱟᱹᱱᱟ, ᱟᱞᱚ ᱠᱟᱱᱟ? ᱚᱲᱟᱜ ᱨᱮ ᱪᱤᱞᱤ ᱠᱚ ᱵᱚᱞᱚ ᱟᱠᱟᱱᱟ? ᱚᱲᱟᱜ ᱵᱷᱤᱛᱤᱨ ᱨᱮ, ᱚᱲᱟᱜ ᱵᱷᱤᱛᱤᱨ ᱨᱮ᱾ ᱦᱟᱯᱮ, ᱢᱟᱲᱮ, ᱢᱟᱲᱮ᱾ ᱦᱟᱯᱮ, ᱦᱟᱯᱮ, ᱦᱟᱯᱮ ᱪᱮᱫ, ᱦᱟᱯᱮ ᱪᱮᱫ? ᱭᱟ, ᱦᱟᱯᱮ, ᱛᱷᱤᱨᱚᱜ ᱢᱮ, ᱛᱷᱤᱨᱚᱜ ᱢᱮ᱾ ᱪᱮᱫ ᱪᱤᱠᱟᱹᱭᱮᱱᱟ ᱜᱚ? ᱟᱢ ᱫᱚ ᱪᱮᱫᱟᱜ ᱮᱢ ᱦᱩᱨᱤᱭᱟ? ᱟᱹᱛᱩ ᱦᱚᱲ ᱫᱚ ᱪᱮᱫᱟᱜ ᱮᱢ ᱦᱚᱦᱚ ᱟᱠᱚ ᱠᱟᱱᱟ? ᱮ ᱜᱚ, ᱪᱤᱞᱤ ᱵᱚᱞᱚ ᱟᱠᱟᱱᱟ, ᱞᱟᱹᱭ ᱢᱮᱥᱮ? ᱪᱤᱞᱤ ᱵᱚᱞᱚ ᱟᱠᱟᱱᱟ? ᱮᱱᱮ ᱜᱤᱧ ᱢᱟᱲ ᱜᱚᱡ ᱜᱮᱭᱟ ᱱᱚᱣᱟ ᱛᱮ ᱦᱩᱱᱟᱹᱝ᱾ ᱱᱚᱜᱼᱚᱭ ᱱᱚᱣᱟ ᱛᱮ ᱢᱟᱲ ᱜᱚᱡ, ᱡᱩᱫᱤ ᱦᱚᱸ ᱡᱟᱦᱟᱱᱤᱡ ᱮ ᱵᱚᱞᱚ ᱠᱚᱜᱼᱟ, ᱱᱚᱣᱟ ᱛᱮ ᱢᱟᱲ ᱜᱚᱡᱮᱭᱟ ᱵᱟᱥ᱾ ᱜᱚᱡ ᱩᱛᱟᱹᱨᱤᱧ ᱱᱚᱣᱟ ᱛᱮ ᱦᱩᱱᱟᱹᱝ᱾ ᱨᱚ ᱦᱚᱸ ᱵᱟᱭ ᱜᱚᱡᱚᱜᱼᱟ᱾ ᱤᱧ ᱢᱟ ᱱᱚᱣᱟ ᱥᱟᱵ ᱠᱟᱛᱮ ᱤᱧ ᱢᱟᱯᱮᱜᱼᱟ ᱡᱷᱩᱨᱠᱟᱹ, ᱦᱮᱸ᱾ ᱦᱮᱸ᱾ ᱱᱤᱱᱟᱹᱜ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱱᱫᱨᱟ ᱟᱵᱟᱥ ᱚᱲᱟᱜ ᱠᱚ ᱵᱮᱱᱟᱣ ᱟᱹᱫᱤᱧᱟ ᱢᱤᱥᱛᱨᱤ᱾ ᱵᱟᱨᱭᱟ ᱵᱟᱨᱭᱟ ᱵᱷᱩᱜᱟᱹᱜ ᱠᱚ ᱫᱚᱦᱚ᱾ ᱵᱟᱨᱭᱟ ᱵᱟᱨᱭᱟ ᱵᱷᱩᱜᱟᱹᱜ? ᱭᱟ, ᱢᱤᱫᱴᱟᱝ ᱵᱷᱩᱜᱟᱹᱜ ᱢᱟ ᱚᱱᱟ ᱠᱟᱯᱟᱴ ᱵᱟᱹᱭᱥᱟᱹᱣ᱾ ᱦᱮᱸ᱾ ᱠᱟᱯᱟᱴ ᱡᱟᱦᱟᱸ ᱞᱮᱠᱟ ᱨᱮᱜᱮ ᱵᱟᱹᱭᱥᱟᱹᱣ ᱦᱩᱭᱱᱟ᱾ ᱦᱮᱸ᱾ ᱟᱨ ᱢᱤᱫᱴᱟᱝ ᱵᱷᱩᱜᱟᱹᱜ ᱭᱟ ᱱᱚᱜᱼᱚᱭ ᱱᱚᱰᱮ ᱭᱟ ᱱᱮ ᱢᱟᱨᱟᱝ ᱟᱜ ᱠᱚ ᱫᱚᱦᱚ ᱠᱟᱣᱫᱤᱧᱟ, ᱪᱤᱠᱟᱹᱛᱤᱧ ᱮᱥᱮᱫᱟ? ᱚᱱᱟ ᱵᱟᱠᱷᱨᱟ ᱟᱢ ᱦᱤᱞᱤ ᱛᱮᱞᱤᱧ ᱦᱟᱥᱟ ᱟᱹᱜᱩ ᱞᱤᱧ ᱥᱮᱱ ᱞᱮᱱᱟ, ᱚᱱᱟ ᱦᱩᱱᱟᱹᱝ ᱡᱮᱨᱮᱲ ᱠᱟᱛᱮ ᱤᱧ ᱮᱥᱮᱫ ᱠᱮᱭᱟ, ᱵᱩᱡᱷᱟᱹᱣ᱾ ᱢᱮᱱᱠᱷᱟᱱ ᱚᱱᱟᱧ ᱩᱭᱩᱝ ᱵᱟᱲᱟᱭᱮᱫᱼᱟ᱾ ᱚ ᱦᱚ᱾ ᱢᱮᱱᱫᱟᱹᱧ ᱱᱚᱰᱮ ᱪᱤᱠᱟᱹ ᱞᱟᱝ ᱛᱮᱯᱮᱫᱟ, ᱚᱱᱟᱢ ᱩᱭᱦᱟᱹᱨ? ᱚᱱᱟᱧ ᱩᱭᱦᱟᱹᱨᱮᱜᱼᱟ, ᱱᱚᱣᱟ ᱛᱤᱧ ᱢᱟᱯᱮᱜᱼᱟ, ᱪᱤᱠᱟᱹᱛᱮ ᱱᱚᱰᱮ ᱦᱟᱥᱟ ᱛᱤᱧ ᱱᱚᱰᱮᱢ ᱡᱮᱨᱮᱲᱟ? ᱡᱮᱨᱮᱲᱟᱹᱧ, ᱚᱱᱟᱧ ᱩᱭᱦᱟᱹᱨᱮᱜᱼᱟ᱾ ᱤᱧ ᱫᱩᱧ ᱵᱟᱲᱟᱭᱟ ᱪᱤᱞᱤ ᱛᱟᱨᱟ ᱵᱚᱞᱚ ᱟᱠᱟᱱᱟ᱾ ᱵᱟᱡᱟᱨ ᱨᱮ ᱡᱷᱩᱨᱠᱟᱹ ᱠᱚ ᱧᱟᱢᱚᱜ ᱠᱟᱱ ᱫᱚ᱾ ᱡᱷᱩᱨᱠᱟᱹ ᱧᱟᱢᱚᱜ ᱞᱟᱜᱟᱣ ᱢᱮᱥᱮ, ᱦᱳᱭ᱾ ᱚ, ᱡᱷᱩᱨᱠᱟᱹ ᱵᱟ? ᱦᱮᱸ᱾ ᱚ, ᱭᱟ, ᱱᱚᱣᱟ ᱫᱚ ᱡᱷᱩᱨᱠᱟᱹ ᱵᱟᱠᱷᱨᱟ ᱠᱚ ᱵᱷᱩᱜᱟᱹᱜ ᱠᱟᱜᱼᱟ᱾ ᱟᱫᱚ ᱡᱷᱩᱨᱠᱟᱹ ᱵᱟᱠᱷᱨᱟ ᱠᱚ ᱵᱷᱩᱜᱟᱹᱜ ᱟᱠᱟᱜᱼᱟ᱾ ᱮ ᱥᱟᱞᱟ, ᱤᱧ ᱞᱟᱹᱭᱟᱹᱧ ᱪᱮᱫᱟᱜ ᱭᱟ ᱠᱚ ᱵᱷᱩᱜᱟᱹᱜ ᱦᱚᱴᱚ ᱟᱹᱫᱤᱧᱟ? ᱚ, ᱡᱷᱩᱨᱠᱟᱹ ᱵᱟᱠᱷᱨᱟ ᱠᱚ ᱵᱷᱩᱜᱟᱹᱜ ᱠᱟᱣᱫᱤᱧᱟ ᱵᱟ? ᱤᱧ ᱫᱩᱧ ᱵᱷᱟᱵᱤ ᱠᱮᱜᱼᱟ ᱪᱤᱞᱤ ᱛᱟᱨᱟ ᱵᱚᱞᱚ ᱟᱠᱟᱱᱟ ᱱᱚᱰᱮ, ᱩᱱᱤᱢ ᱫᱟᱞ ᱵᱟᱲᱟᱭ ᱠᱟᱱᱟ᱾ ᱟᱪᱪᱷᱟ, ᱟᱪᱪᱷᱟ, ᱱᱤᱛ ᱫᱩᱧ ᱵᱩᱡᱷᱟᱹᱣ ᱠᱮᱜᱼᱟ᱾ ᱱᱚᱣᱟ ᱫᱚ, ᱮ ᱜᱚ, ᱱᱚᱣᱟ ᱫᱚ ᱡᱷᱩᱨᱠᱟᱹ ᱵᱟᱠᱷᱨᱟ᱾ ᱡᱷᱩᱨᱠᱟᱹ ᱠᱚ ᱫᱚᱦᱚ ᱠᱟᱜᱼᱟ᱾ ᱦᱳᱭ, ᱡᱷᱩᱨᱠᱟᱹ ᱵᱟᱠᱷᱨᱟ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ᱾ ᱟᱞᱮ ᱚᱲᱟᱜ ᱦᱚᱲ ᱫᱚ ᱟᱢ ᱴᱷᱮᱱ ᱫᱚ ᱛᱤᱱ ᱡᱚᱠᱷᱟᱜ ᱛᱟᱨᱠᱚ ᱡᱟᱶᱟᱭ ᱞᱤᱫᱤᱧ ᱛᱟᱦᱮᱸᱫ, ᱪᱮᱫ ᱧᱮᱞ ᱟᱛᱮ ᱛᱟᱨᱠᱚ ᱡᱟᱶᱟᱭ ᱞᱤᱫᱤᱧ ᱛᱟᱦᱮᱸᱫ? ᱟᱢ ᱫᱚ ᱥᱩᱫᱷᱩ ᱠᱚᱠᱞᱚ ᱡᱟᱶᱟᱭ ᱠᱟᱱ ᱛᱤᱧᱟᱢ᱾